ᱡᱟᱦᱟᱸ ᱫᱚ ᱡᱚᱠᱷᱚᱱ ᱩᱱᱤ ᱠᱩᱲᱤ ᱜᱤᱫᱽᱨᱟᱹ ᱵᱩᱨᱩᱭ ᱫᱮᱡ ᱟᱠᱟᱱ ᱛᱟᱦᱮᱱᱟᱭ, ᱨᱚᱦᱚᱲ ᱫᱟᱨᱮ ᱫᱮᱡ ᱟᱠᱟᱱ ᱛᱟᱦᱮᱱᱟ, ᱚᱸᱰᱮ ᱠᱷᱚᱱ ᱯᱷᱮᱰᱚᱜ ᱚᱠᱛᱚ ᱨᱮ ᱩᱱᱠᱤᱱ ᱢᱟᱢᱟ ᱟᱭᱳ ᱴᱷᱟᱹᱠᱩᱨ ᱟᱭᱳ ᱠᱤᱱ ᱛᱟᱦᱮᱸ ᱠᱟᱱᱟ᱾ ᱟᱫᱚ ᱚᱱᱟ ᱠᱷᱟᱹᱛᱤᱨ ᱛᱮ ᱩᱱᱠᱤᱱ ᱫᱚ ᱦᱮᱲᱮ ᱵᱩᱲᱦᱤ ᱵᱚᱱ ᱢᱮᱛᱟ ᱠᱤᱱᱟ᱾ ᱯᱟᱹᱦᱤᱞ ᱨᱮᱫᱚ ᱚᱱᱟ ᱦᱮᱲᱮ ᱠᱚᱨᱮᱱᱟᱜ ᱦᱚᱸ ᱫᱚᱨᱠᱟᱨ ᱦᱩᱭᱩᱜ ᱠᱟᱱ ᱛᱟᱦᱮᱱᱟ᱾ ᱡᱮᱞᱮᱠᱟ ᱠᱩᱲᱤ ᱜᱤᱫᱽᱨᱟᱹᱭ ᱦᱩᱭᱩᱜᱼᱟᱭ, ᱢᱮᱱᱠᱷᱟᱱ ᱛᱷᱟᱹᱨᱤ ᱵᱚᱱ ᱨᱩᱣᱟᱜᱼᱟ, ᱠᱚᱲᱟ ᱜᱤᱫᱽᱨᱟᱹᱭ ᱦᱩᱭᱩᱜᱼᱟᱭ, ᱢᱮᱱᱠᱷᱟᱱ ᱥᱟᱹᱲᱤᱢ ᱵᱚᱱ ᱫᱟᱞᱟ᱾ ᱥᱟᱹᱨᱤ ᱠᱟᱛᱷᱟ ᱠᱟᱱᱟ, ᱟᱵᱚᱣᱟᱜ ᱥᱟᱶᱛᱟ ᱞᱮᱠᱟᱛᱮ᱾ ᱦᱩᱭᱱᱟ ᱵᱟᱨᱮᱛ ᱤᱛᱟᱹᱜ᱾ ᱛᱟᱦᱞᱮ ᱵᱟᱨᱮᱛ ᱤᱛᱟᱹᱜ ᱪᱮᱫᱟᱜ ᱮ ᱧᱟᱢᱮᱜᱼᱟᱭ? ᱱᱚᱣᱟ ᱦᱚᱸ ᱟᱹᱰᱤ ᱞᱟᱹᱠᱛᱤᱭᱟᱱ ᱠᱟᱛᱷᱟ ᱠᱟᱱᱟ᱾ ᱤᱱᱟᱹ ᱯᱚᱨᱮ ᱦᱩᱭᱱᱟ ᱪᱟᱹᱰᱤ ᱢᱮᱨᱚᱢ᱾ ᱪᱟᱹᱰᱤ ᱢᱮᱨᱚᱢ ᱫᱚ ᱚᱠᱚᱭ ᱧᱩᱛᱩᱢ ᱛᱮ ᱢᱮᱱᱮᱫ ᱧᱟᱢᱚᱜᱼᱟ? ᱚᱱᱟ ᱫᱚ ᱴᱷᱟᱹᱠᱩᱨ ᱵᱟ ᱧᱩᱛᱩᱢ ᱛᱮ᱾ ᱩᱱᱤ ᱫᱚᱭ ᱵᱚᱸᱜᱟ ᱛᱟᱞᱟ ᱟᱠᱟᱱ ᱛᱟᱦᱮᱱᱟ ᱩᱱ ᱚᱠᱛᱚ ᱨᱮᱫᱚ᱾ ᱟᱫᱚ ᱩᱱ ᱚᱠᱛᱚᱭ ᱵᱚᱸᱜᱟ ᱛᱟᱞᱟ ᱟᱠᱟᱱ ᱛᱟᱦᱮᱱ ᱨᱮᱦᱚᱸ, ᱱᱤᱛᱚᱜ ᱫᱚ ᱡᱤᱣᱮᱫ ᱠᱚ ᱛᱟᱦᱮᱱ ᱨᱮᱦᱚᱸ, ᱴᱷᱟᱹᱠᱩᱨ ᱵᱟ ᱧᱩᱛᱩᱢ ᱛᱮᱫᱚ ᱪᱟᱹᱰᱤ ᱵᱟᱠᱷᱨᱟ ᱛᱮᱫᱚ ᱞᱟᱜᱟᱜ ᱠᱟᱱ ᱜᱮᱭᱟ᱾ ᱛᱟᱦᱞᱮ ᱟᱥᱚᱞ ᱢᱮᱱᱟᱜᱼᱟ ᱡᱟᱦᱟᱸ ᱵᱟᱨᱮᱛ ᱤᱛᱟᱹᱜ ᱥᱮ ᱜᱚᱱᱯᱚᱱ ᱨᱮ ᱟᱵᱚ ᱥᱟᱞᱟ ᱫᱟᱹᱦᱲᱤ ᱵᱚᱱ ᱮᱯᱮᱢᱚᱜ ᱠᱟᱱᱟ᱾ ᱵᱟᱹᱨᱭᱟᱹᱛ ᱡᱟᱶᱟᱭᱮ ᱦᱤᱡᱩᱜ ᱠᱟᱱᱟᱭ, ᱠᱩᱞᱦᱤ ᱫᱩᱣᱟᱹᱨ ᱨᱮ ᱥᱟᱞᱟ ᱫᱟᱹᱦᱲᱤ ᱠᱤᱱ ᱮᱯᱮᱢᱟ, ᱛᱟᱦᱞᱮ ᱚᱱᱟ ᱴᱷᱮᱱ ᱯᱟᱱ ᱯᱩᱸᱜᱤ ᱠᱤᱱ ᱡᱚᱢ ᱧᱩᱭᱟ ᱟᱨ ᱜᱷᱚᱲᱟ ᱪᱮᱛᱟᱱ ᱨᱮ ᱟᱨ ᱫᱟᱹᱦᱲᱤ ᱢᱟᱞᱟ ᱛᱮᱠᱤᱱ ᱮᱯᱮᱢᱟ ᱟᱨ ᱚᱸᱰᱮ ᱠᱷᱚᱱᱮ ᱛᱤᱭᱟᱹᱜ ᱟᱹᱜᱩᱭᱮᱭᱟᱭ ᱢᱟᱰᱣᱟ ᱠᱷᱩᱱᱴᱤ ᱨᱮ, ᱨᱟᱪᱟ ᱨᱮ᱾ ᱛᱟᱦᱞᱮ ᱪᱮᱫᱟᱜ ᱯᱟᱱ ᱯᱩᱸᱜᱤ ᱠᱤᱱ ᱡᱚᱢᱟ ᱟᱨ ᱪᱮᱫ ᱞᱟᱹᱜᱤᱫ ᱥᱟᱞᱟ ᱫᱟᱹᱦᱲᱤ ᱠᱤᱱ ᱮᱯᱮᱢᱟ, ᱱᱚᱣᱟ ᱨᱮᱭᱟᱜ ᱠᱟᱛᱷᱟ ᱞᱤᱧ ᱞᱟᱹᱭᱮᱜᱼᱟ᱾ ᱟᱨ ᱫᱚᱥᱟᱨ ᱡᱮ ᱟᱹᱠᱷᱤᱨ ᱫᱟᱜ ᱪᱮᱫᱟᱜ ᱵᱚᱱ ᱵᱟᱯᱞᱟᱭᱮᱜᱼᱟ? ᱠᱚᱢᱮᱱᱴ ᱠᱟᱛᱮ ᱠᱤᱱ ᱞᱟᱹᱭ ᱟᱠᱟᱜᱼᱟ ᱠᱟᱢᱟᱞ ᱦᱮᱢᱵᱨᱚᱢ ᱛᱟᱹᱠᱤᱱ, ᱠᱟᱢᱟᱞ ᱦᱮᱢᱵᱨᱚᱢ ᱛᱟᱹᱠᱤᱱ ᱠᱤᱱ ᱠᱚᱢᱮᱱᱴ ᱟᱠᱟᱜᱼᱟ, ᱠᱩᱠᱞᱤ ᱠᱤᱱ ᱫᱚᱦᱚ ᱟᱠᱟᱜᱼᱟ, ᱫᱟᱜ ᱵᱟᱯᱞᱟ ᱨᱮᱭᱟᱜ ᱠᱟᱛᱷᱟ ᱞᱟᱹᱭ ᱵᱮᱱ ᱜᱚᱢᱠᱮ᱾ ᱟᱫᱚ ᱩᱱᱠᱤᱱᱟᱜ ᱞᱮᱠᱟ ᱛᱮᱜᱮ ᱱᱚᱣᱟ ᱫᱟᱜ ᱪᱮᱫᱟᱜ ᱵᱚᱱ ᱵᱟᱯᱞᱟᱭᱮᱜᱼᱟ, ᱱᱚᱣᱟ ᱵᱷᱤᱰᱤᱭᱳ ᱞᱤᱧ ᱵᱮᱱᱟᱣᱮᱜᱼᱟ᱾ ᱵᱷᱤᱰᱤᱭᱳ ᱚᱱᱠᱟ ᱜᱮ ᱧᱮᱞ ᱛᱟᱵᱚᱱ ᱯᱮ ᱟᱨ ᱡᱟᱦᱟᱸ ᱜᱮ ᱥᱟᱶᱛᱟ ᱨᱮᱭᱟᱜ, ᱥᱟᱶᱦᱮᱫ ᱨᱮᱭᱟᱜ ᱠᱟᱹᱦᱱᱤ ᱠᱟᱹᱢᱤ ᱦᱚᱨᱟ ᱵᱚᱱ ᱵᱟᱲᱟᱭ ᱥᱟᱱᱟᱭᱮᱫ ᱵᱚᱱ, ᱚᱱᱟ ᱠᱚ ᱠᱩᱠᱞᱤ ᱫᱚᱦᱚᱭ ᱛᱟᱵᱚᱱ ᱯᱮ᱾ ᱟᱨ ᱡᱟᱹᱥᱛᱤ ᱞᱤᱧ ᱢᱮᱱᱟ, ᱚᱞ ᱪᱤᱠᱤ ᱵᱚᱱ ᱥᱮᱪᱮᱫ ᱞᱮᱱᱠᱷᱟᱡ ᱡᱚᱛᱚ ᱞᱮᱠᱟᱱ ᱥᱟᱶᱦᱮᱫ ᱨᱮᱭᱟᱜ ᱠᱟᱛᱷᱟ ᱵᱚᱱ ᱵᱟᱲᱟᱭ ᱫᱟᱲᱮᱭᱟᱜᱼᱟ᱾ ᱡᱚᱛᱚ ᱠᱚ ᱚᱞ ᱪᱤᱠᱤ ᱵᱚᱱ ᱥᱮᱪᱮᱫᱚᱜ ᱢᱟ᱾ ᱛᱚᱵᱮ ᱜᱚᱱᱯᱚᱱ ᱨᱮᱭᱟᱜ ᱠᱟᱛᱷᱟ, ᱦᱮᱡ ᱮᱱᱟ ᱟᱨ ᱫᱟᱜ ᱵᱟᱯᱞᱟ ᱨᱮᱭᱟᱜ ᱠᱟᱛᱷᱟ, ᱱᱚᱣᱟ ᱵᱟᱱᱟᱨ ᱵᱚᱱ ᱟᱸᱡᱚᱢ ᱢᱟ᱾ ᱯᱟᱹᱦᱤᱞ ᱠᱷᱚᱱ ᱜᱮ ᱵᱤᱨ ᱵᱩᱨᱩ ᱨᱮᱱ ᱛᱟᱦᱮᱱ ᱦᱚᱲ ᱜᱮᱵᱚᱱ ᱛᱟᱦᱮᱸ ᱠᱟᱱᱟ᱾ ᱚᱱᱟ ᱠᱷᱟᱹᱛᱤᱨ ᱛᱮ ᱟᱵᱚᱨᱮᱱ ᱦᱟᱯᱲᱟᱢ ᱠᱚᱫᱚ ᱡᱟᱹᱥᱛᱤ ᱠᱟᱨᱛᱮ ᱵᱤᱨ ᱵᱩᱨᱩ ᱫᱷᱟᱨᱮ ᱠᱚᱨᱮ ᱜᱮ ᱵᱟᱹᱫᱽ ᱵᱟᱹᱭᱦᱟᱹᱲ ᱠᱚᱫᱚ ᱛᱟᱦᱮᱸ ᱠᱟᱱᱟ᱾ ᱢᱤᱫ ᱫᱤᱱ ᱚᱱᱠᱟ ᱜᱮ ᱢᱤᱫ ᱪᱟᱹᱥᱤ ᱦᱚᱲ ᱫᱚ ᱱᱟᱦᱮᱞ ᱰᱟᱝᱨᱟᱭ ᱥᱚᱜ ᱠᱮᱫᱟᱭ ᱟᱨ ᱵᱟᱹᱫᱽ ᱛᱮᱭ ᱤᱫᱤ ᱠᱮᱫᱟᱭ ᱥᱤᱭᱳᱜ ᱢᱮᱱᱛᱮ᱾ ᱡᱚᱠᱷᱚᱱ ᱱᱟᱦᱮᱞ ᱢᱟ ᱚᱱᱮ ᱟᱨᱟᱲ ᱨᱮ ᱞᱟᱫᱮ ᱟᱠᱟᱫᱼᱟᱭ ᱟᱨ ᱤᱥᱤ ᱢᱟ ᱞᱟᱛᱟᱨ ᱥᱮᱫ ᱚᱱᱮ ᱚᱨᱚᱜᱼᱟ, ᱟᱫᱚ ᱩᱱ ᱚᱠᱛᱚ ᱨᱮ ᱩᱱᱤ ᱦᱩᱫᱤᱥ ᱠᱮᱜᱼᱟᱭ, ᱵᱟᱝᱢᱟ ᱱᱚᱣᱟ ᱯᱟᱞ ᱫᱚ ᱧᱩᱨ ᱡᱟᱦᱟᱱᱚᱜᱼᱟ ᱥᱮ ᱱᱚᱣᱟ ᱫᱚ ᱚᱸᱰᱮ ᱫᱚ ᱵᱟᱝ ᱛᱟᱦᱮᱱᱟ᱾ ᱟᱫᱚ ᱚᱱᱟ ᱫᱚ ᱵᱚᱡ ᱠᱟᱛᱮ ᱟᱡ ᱱᱚᱜᱼᱚ ᱱᱚᱛᱮ ᱫᱮᱭᱟ ᱥᱮᱫ ᱨᱮ, ᱞᱮᱸᱜᱟ ᱛᱤ ᱫᱷᱟᱨᱮ ᱨᱮ, ᱫᱮᱭᱟ ᱥᱮᱫ ᱨᱮ ᱨᱮᱵᱮᱫ ᱟᱠᱟᱫᱼᱟᱭ᱾ ᱟᱫᱚ ᱚᱱᱠᱟ ᱠᱟᱛᱮ ᱮ ᱥᱮᱴᱮᱨ ᱠᱮᱫᱟᱭ ᱵᱟᱹᱫᱽ᱾ ᱡᱚᱠᱷᱚᱱᱮ ᱵᱟᱹᱫᱽ ᱮ ᱥᱮᱴᱮᱨ ᱠᱮᱜᱼᱟᱭ, ᱟᱫᱚ ᱩᱱ ᱚᱠᱛᱚ ᱨᱮ ᱥᱤᱭᱳᱜ ᱢᱮᱱᱛᱮ ᱱᱟᱦᱮᱞ ᱚᱸᱰᱮ ᱠᱷᱚᱱ ᱟᱬᱜᱚ ᱠᱮᱜᱼᱟᱭ, ᱟᱨᱟᱲ ᱠᱷᱚᱱ ᱟᱫᱚᱭ ᱞᱟᱜᱟᱣᱮᱜᱼᱟ᱾ ᱩᱱᱨᱮᱢ ᱧᱮᱞᱮᱜᱼᱟᱭ ᱯᱟᱞ ᱢᱟ ᱵᱟᱹᱱᱩᱜ ᱛᱟᱭᱟ᱾ ᱡᱚᱠᱷᱚᱱ ᱯᱟᱞ ᱵᱟᱹᱱᱩᱜ ᱛᱟᱭᱟ, ᱛᱚᱵᱮ ᱵᱟᱭ ᱦᱩᱫᱤᱥ ᱫᱟᱲᱮᱭᱟᱜ ᱠᱟᱱᱟ, ᱵᱟᱭ ᱫᱤᱥᱟᱹ ᱫᱟᱲᱮᱭᱟᱜ ᱠᱟᱱᱟ ᱡᱮ ᱯᱟᱞ ᱫᱚ ᱱᱚᱛᱮᱧ ᱫᱚᱦᱚ ᱟᱠᱟᱫ ᱢᱮᱱᱛᱮ᱾ ᱞᱮᱸᱜᱟ ᱛᱤ ᱛᱮᱢ ᱫᱚᱦᱚᱭ ᱞᱮᱠᱷᱟᱡ ᱦᱤᱲᱤᱧᱚᱜᱼᱟ, ᱱᱚᱣᱟ ᱫᱚ ᱥᱟᱹᱨᱤ ᱠᱟᱛᱷᱟ ᱠᱚ ᱞᱟᱹᱭ ᱟᱠᱟᱫᱼᱟ᱾ ᱚᱱᱟ ᱠᱷᱟᱹᱛᱤᱨ ᱞᱮᱸᱜᱟ ᱛᱤ ᱛᱮ ᱡᱟᱹᱥᱛᱤ ᱡᱟᱦᱟᱱᱟᱜ ᱠᱚ ᱟᱞᱚᱵᱚᱱ ᱫᱚᱦᱚ ᱦᱚᱫ ᱢᱟ, ᱵᱟᱠᱷᱟᱡ ᱦᱤᱲᱤᱧᱚᱜᱼᱟ᱾ ᱛᱚ ᱚᱱᱠᱟ ᱜᱮ ᱩᱱᱤ ᱦᱚᱸ ᱦᱤᱲᱤᱧ ᱟᱠᱟᱫ ᱛᱟᱦᱮᱱᱟᱭ᱾ ᱟᱫᱚ ᱜᱚᱴᱟ ᱩᱱᱤ ᱫᱷᱟᱣᱲᱟ ᱫᱷᱟᱣᱲᱤᱭᱮ ᱯᱟᱸᱡᱟ ᱵᱟᱲᱟᱭ ᱠᱟᱱᱟᱭ, ᱵᱚᱦᱚᱜ ᱠᱚᱭ ᱪᱟᱯᱩ ᱠᱟᱱᱟ ᱟᱨ ᱢᱮᱱᱟ, "ᱦᱮᱸ, ᱚᱠᱟᱨᱤᱧ ᱧᱟᱢᱟ ᱱᱚᱣᱟ ᱯᱟᱞ? ᱤᱧ ᱱᱤᱛᱚᱜ ᱤᱧ ᱥᱤ ᱠᱮᱭᱟ ᱡᱮ ᱦᱚᱸ᱾" ᱟᱫᱚ ᱩᱱ ᱚᱠᱛᱚ ᱨᱮ ᱩᱱᱤ ᱫᱚ ᱢᱚᱱᱮ ᱵᱷᱟᱜᱟᱣᱮᱱ ᱛᱟᱭᱟ ᱡᱮ ᱱᱤᱛᱚᱜ ᱢᱟ ᱵᱟᱹᱧ ᱥᱤ᱾ ᱟᱫᱚ ᱫᱟᱜ ᱜᱷᱟᱴ ᱥᱮᱫ ᱪᱟᱞᱟᱣ ᱠᱟᱱᱟᱭ, ᱟᱹᱵᱩᱠ ᱵᱟᱲᱟ ᱠᱟᱛᱮ ᱨᱩᱣᱟᱹᱲᱚᱜᱼᱟᱭ᱾ ᱛᱚ ᱩᱱ ᱚᱠᱛᱚ ᱨᱮᱜᱮ ᱢᱤᱫᱴᱮᱡ ᱛᱟᱹᱨᱩᱵ ᱫᱚᱭ ᱛᱟᱦᱮᱸ ᱞᱮᱱᱟᱭ᱾ ᱟᱫᱚ ᱩᱱᱤ ᱢᱮᱛᱟᱭ ᱠᱟᱱᱟᱭ, "ᱦᱮᱸᱫᱟ ᱦᱳ, ᱫᱚᱢᱮ ᱢᱩᱞᱤᱱᱮᱢ ᱧᱮᱞᱚᱜ ᱠᱟᱱᱟ, ᱟᱨ ᱪᱮᱫ ᱱᱤᱝᱠᱟᱹ ᱫᱷᱟᱣᱲᱟ ᱫᱷᱟᱣᱲᱤᱢ ᱩᱭᱦᱟᱹᱨ ᱠᱟᱱᱟ ᱥᱮ ᱯᱟᱸᱡᱟᱭᱮᱜᱼᱟ?" ᱛᱚ ᱩᱱ ᱚᱠᱛᱚ ᱨᱮ ᱢᱮᱛᱟᱭ ᱠᱟᱱᱟᱭ, "ᱥᱤᱭᱳᱜ ᱢᱮᱱᱛᱮ ᱱᱚᱜᱼᱚᱭ ᱤᱧ ᱦᱮᱡ ᱞᱮᱱᱟ, ᱛᱚᱵᱮ ᱯᱟᱞ ᱜᱮ ᱵᱟᱹᱧ ᱧᱟᱢᱮᱜᱼᱟ᱾" ᱟᱨ ᱱᱚᱣᱟ ᱫᱚ ᱱᱤᱛ ᱨᱮᱭᱟᱜ ᱫᱚ ᱵᱟᱝ ᱠᱟᱱᱟ, ᱥᱚᱛᱡᱩᱜᱽ ᱨᱮᱭᱟᱜ ᱠᱟᱛᱷᱟ ᱠᱟᱱᱟ᱾ ᱞᱟᱹᱭ ᱟᱠᱚ ᱯᱟᱹᱦᱤᱞ ᱡᱩᱜᱽ ᱨᱮᱫᱚ ᱵᱤᱨ ᱵᱩᱨᱩ ᱨᱮᱱ ᱡᱤᱵᱽ ᱡᱤᱭᱟᱹᱞᱤ ᱠᱚ, ᱪᱮᱬᱮ ᱪᱤᱯᱨᱩ ᱡᱟᱦᱟᱸ ᱛᱤᱱᱟᱹᱜ ᱜᱮᱠᱚ ᱛᱟᱦᱮᱸ ᱞᱮᱱᱟ, ᱡᱤᱣᱤᱭᱟᱱ ᱠᱚ, ᱯᱟᱹᱦᱤᱞ ᱡᱩᱜᱽ ᱨᱮᱫᱚ ᱠᱚ ᱞᱟᱹᱭᱟ ᱡᱚᱛᱚ ᱠᱚ ᱨᱚᱲᱮᱫ ᱛᱟᱦᱮᱱᱟ᱾ ᱛᱚᱵᱮ ᱚᱱᱠᱟ ᱜᱮ ᱩᱱᱤ ᱛᱟᱹᱨᱩᱵ ᱥᱟᱞᱟᱜ ᱮ ᱨᱚᱲ ᱨᱚᱯᱚᱲ ᱠᱟᱱ ᱛᱟᱦᱮᱱᱟᱭ᱾ ᱟᱫᱚ ᱩᱱᱤ ᱯᱟᱞᱮ ᱟᱫ ᱟᱠᱟᱫ ᱠᱟᱛᱷᱟ ᱛᱟᱹᱨᱩᱵ ᱮ ᱞᱟᱹᱭ ᱟᱫᱮᱭᱟ᱾ ᱛᱚ ᱛᱟᱹᱨᱩᱵ ᱦᱚᱸᱭ ᱢᱮᱱᱮᱜᱼᱟ, "ᱴᱷᱤᱠ ᱜᱮᱭᱟ, ᱯᱟᱞ ᱤᱧᱤᱧ ᱧᱟᱢ ᱠᱟᱛᱟᱢᱟ, ᱢᱮᱱᱠᱷᱟᱱ ᱱᱚᱣᱟ ᱵᱚᱫᱚᱞ ᱛᱮ ᱪᱮᱫ ᱮᱢ ᱮᱢᱟᱹᱧᱟ?"